ᱵᱟ, ᱮ ᱵᱟ, ᱚᱠᱟᱭᱱᱟᱢ? ᱪᱮᱫ ᱭᱟ, ᱪᱮᱫ ᱪᱮᱠᱟᱭᱱᱟ? ᱪᱮᱫ ᱮᱢ ᱦᱚᱦᱚᱭᱫᱟ? ᱵᱟ, ᱥᱠᱩᱞᱤᱧ ᱪᱟᱞᱟᱜᱼᱟ, ᱥᱠᱩᱞ᱾ ᱦᱮᱸ ᱛᱚ ᱭᱟ, ᱥᱠᱩᱞ ᱫᱚ ᱟᱫᱚ ᱪᱟᱞᱟᱜ ᱢᱮ, ᱪᱤᱠᱟᱭᱱᱟ? 5 ᱴᱟᱠᱟ ᱯᱚᱭᱥᱟ ᱤᱢᱟᱹᱧ ᱢᱮ, ᱵᱟᱠᱷᱟᱡ ᱫᱚ ᱵᱟᱹᱧ ᱪᱟᱞᱟᱜᱼᱟ᱾ ᱦᱮᱸ ᱛᱚ ᱭᱟ, ᱟᱫᱚ ᱥᱠᱩᱞᱮᱢ ᱪᱟᱞᱟᱜᱼᱟ, ᱟᱫᱚ 5 ᱴᱟᱠᱟ ᱯᱚᱭᱥᱟ ᱫᱚᱢ ᱪᱤᱠᱟᱭᱟ? ᱥᱠᱩᱞ ᱪᱟᱞᱟᱜ ᱢᱮ᱾ ᱠᱚᱞᱚᱢ ᱵᱟᱹᱪᱩᱜ ᱛᱤᱧᱟᱹ, ᱠᱚᱞᱚᱢᱤᱧ ᱠᱤᱨᱤᱧᱟ, 5 ᱴᱟᱠᱟ ᱤᱢᱟᱹᱧ ᱢᱮ᱾ ᱠᱚᱞᱚᱢ ᱪᱟᱵᱟᱣ ᱠᱟᱱ ᱛᱟᱭᱟ, ᱠᱚᱞᱚᱢ ᱛᱮᱫᱚ ᱪᱮᱫᱟᱜ ᱮᱢ ᱚᱞ ᱫᱟ? ᱨᱩᱞ ᱛᱮ ᱚᱞ ᱢᱮ, ᱨᱩᱞ ᱛᱮᱢ ᱚᱞ ᱞᱮᱠᱷᱟᱡ ᱫᱚ ᱢᱩᱪᱷᱟᱹᱣ ᱮᱢ ᱫᱟᱲᱮᱭᱟᱜᱼᱟ, ᱠᱚᱞᱚᱢ ᱵᱟᱝ ᱠᱤᱨᱤᱧ ᱦᱩᱭᱩᱜᱼᱟ᱾ ᱠᱚᱞᱚᱢ ᱪᱟᱵᱟᱣ ᱠᱟᱱ ᱛᱤᱧᱟᱹ᱾ ᱡᱚᱛᱚ ᱥᱚᱵ ᱱᱚᱣᱟ ᱫᱚ ᱯᱚᱭᱥᱟ ᱦᱟᱛᱟᱣ ᱨᱮᱭᱟᱜ ᱠᱟᱭᱫᱟ᱾ ᱨᱩᱞ ᱛᱮᱢ ᱚᱞᱟ, ᱤᱱᱟᱹ ᱠᱷᱟᱡ ᱫᱚ ᱚᱱᱟᱜᱮᱢ ᱢᱩᱪᱷᱟᱹᱣᱟ ᱟᱨ ᱚᱱᱟ ᱨᱮᱜᱮᱢ ᱚᱞᱟ᱾ ᱱᱮᱛᱟᱨ ᱫᱚ ᱵᱟ, ᱟᱢ ᱫᱚ ᱟᱹᱰᱤ ᱜᱮᱢ ᱠᱩᱧᱪᱩᱥᱚᱜ ᱠᱟᱱᱟ᱾ ᱮᱭᱟ, ᱠᱚᱞᱚᱢ ᱛᱮᱢ ᱚᱞ ᱞᱮᱠᱷᱟᱡ ᱫᱚ ᱠᱷᱟᱛᱟ ᱫᱚ ᱪᱮᱫᱟᱜ ᱵᱟᱝ ᱪᱟᱵᱟᱜᱼᱟ? ᱚᱞ ᱞᱮᱠᱷᱟᱡ ᱫᱚ ᱯᱮᱨᱮᱡ ᱤᱫᱤᱜᱼᱟ᱾ ᱟᱨ ᱨᱩᱞ ᱛᱮᱢ ᱚᱞ ᱞᱮᱠᱷᱟᱡ ᱫᱚ ᱚᱱᱟᱜᱮᱢ ᱢᱩᱪᱷᱟᱹᱣᱟ ᱟᱨ ᱚᱸᱰᱮ ᱜᱮᱢ ᱚᱞᱟ᱾ ᱠᱚᱞᱚᱢ ᱛᱮᱫᱚ ᱟᱞᱚᱢ ᱚᱞᱟ, ᱨᱩᱞ ᱛᱮᱜᱮᱢ ᱚᱞᱟ᱾ ᱟᱢ ᱫᱚ ᱵᱟ ᱯᱚᱭᱥᱟ ᱫᱚᱢ ᱤᱢᱟᱹᱧᱟ ᱥᱮ ᱵᱟᱝ, ᱚᱱᱟ ᱞᱟᱹᱭ ᱢᱮ᱾ ᱯᱚᱭᱥᱟ ᱟᱨ ᱯᱚᱭᱥᱟ, ᱫᱤᱱᱟᱹᱢ ᱦᱤᱞᱳᱜ ᱜᱮ ᱥᱠᱩᱞ ᱪᱟᱞᱟᱣ ᱠᱟᱱ ᱥᱮ ᱯᱚᱭᱥᱟ, ᱱᱚᱝᱠᱟ ᱨᱮᱫᱚ ᱟᱢ ᱫᱚ ᱛᱤᱱᱟᱹᱜ ᱤᱧ ᱮᱢᱟᱢᱟᱭᱟ? ᱨᱩᱞ ᱛᱮᱜᱮᱢ ᱚᱞᱟ, ᱟᱫᱚ ᱠᱚᱞᱚᱢ ᱛᱮᱫᱚ ᱟᱞᱚᱢ ᱚᱞᱟ᱾ ᱨᱩᱞ ᱛᱮᱢ ᱚᱞ ᱞᱮᱠᱷᱟᱡ ᱫᱚ ᱢᱩᱪᱷᱟᱹᱣ ᱜᱟᱱᱚᱜᱼᱟ᱾ ᱟᱢ ᱫᱚ ᱵᱟ ᱯᱚᱭᱥᱟ ᱫᱚᱢ ᱤᱢᱟᱹᱧᱟ ᱥᱮ ᱵᱟᱝ, ᱥᱮ ᱥᱟᱨᱟ ᱵᱚᱪᱷᱚᱨ ᱠᱩᱧᱡᱩᱥ ᱜᱮᱢ ᱛᱟᱦᱮᱱᱟ? ᱢᱚᱱᱮ ᱦᱩᱭᱩᱜ ᱠᱟᱱᱟ ᱠᱷᱟᱛᱟ ᱠᱚᱞᱚᱢ ᱦᱚᱸ ᱵᱟᱢ ᱠᱤᱨᱤᱧ ᱤᱧᱟᱹ, ᱩᱱᱟᱹᱜ ᱠᱩᱧᱡᱩᱥ ᱫᱚ᱾ ᱠᱩᱧᱡᱩᱥᱮᱢ ᱢᱤᱛᱟᱹᱧ ᱠᱟᱱᱟ ᱤᱧ? ᱠᱩᱧᱡᱩᱥ ᱦᱚᱛᱮᱡ ᱛᱮᱜᱮ ᱟᱢ ᱱᱚᱣᱟ ᱚᱲᱟᱜ ᱨᱮ ᱢᱮᱱᱟᱜ ᱢᱮᱭᱟ, ᱟᱨ ᱵᱟᱝᱠᱷᱟᱱ ᱚᱸᱰᱮ ᱛᱟᱦᱮᱸ ᱦᱚᱸ ᱵᱟᱢ ᱛᱟᱦᱮᱸ ᱠᱚᱜᱼᱟ ᱟᱢ᱾ ᱵᱩᱡᱽ ᱫᱟᱲᱮᱭᱟᱜ ᱠᱟᱹᱱᱟᱹᱧ, ᱟᱢ ᱠᱚᱞᱚᱢ ᱵᱟᱢ ᱠᱤᱨᱤᱧ ᱤᱧᱟᱹ᱾ ᱛᱤᱦᱤᱧ ᱫᱚ ᱵᱤᱱᱟᱹ ᱠᱚᱞᱚᱢ ᱛᱮᱜᱮ ᱥᱠᱩᱞ ᱪᱟᱞᱟᱜ ᱦᱩᱭᱩᱜ ᱛᱤᱧᱟᱹ᱾ ᱫᱤᱱ ᱠᱚᱞᱚᱢ ᱵᱟᱝᱠᱷᱟᱱ ᱥᱠᱩᱞᱮᱢ ᱪᱟᱞᱟᱜᱼᱟ, ᱟᱫᱚ ᱪᱤᱠᱟᱭᱱᱟ? ᱮᱴᱟᱜ ᱦᱚᱲ ᱛᱤᱦᱤᱧ ᱫᱚᱢ ᱠᱷᱚᱭ ᱠᱚᱣᱟ? ᱚ, ᱛᱟᱨ ᱢᱟᱱᱮ ᱛᱤᱦᱤᱧ ᱫᱚ ᱵᱤᱱᱟᱹ ᱠᱚᱞᱚᱢ ᱛᱮᱜᱮ ᱪᱟᱞᱟᱜ ᱦᱩᱭᱩᱜ ᱛᱤᱧᱟᱹ, ᱛᱟᱨ ᱦᱚᱸ ᱠᱚᱞᱚᱢ ᱵᱟᱢ ᱠᱤᱨᱤᱧ ᱤᱧᱟᱹ? ᱮᱭᱟᱧ ᱠᱤᱨᱤᱧᱟᱢᱟ ᱛᱚ, ᱵᱟᱵᱟ ᱨᱮ, ᱟᱫᱚ ᱠᱤᱨᱤᱧᱟᱢ ᱜᱮᱭᱟ ᱥᱮ? ᱛᱚᱵᱮ ᱵᱟ, ᱵᱤᱱᱟᱹ ᱠᱚᱞᱚᱢ ᱟᱛᱮ ᱥᱠᱩᱞ ᱪᱟᱞᱟᱣ ᱠᱟᱛᱮ ᱫᱚᱧ ᱪᱤᱠᱟᱭᱟ? ᱮᱭᱟ, ᱵᱩᱫᱽᱫᱷᱤ ᱦᱚᱸ ᱵᱟᱹᱱᱩᱜ ᱛᱟᱢᱟ᱾ ᱛᱤᱦᱤᱧ ᱫᱚ ᱵᱤᱱᱟᱹ ᱠᱚᱞᱚᱢ ᱛᱮᱜᱮ ᱪᱟᱞᱟᱜ ᱢᱮᱥᱮ, ᱟᱨ ᱟᱢᱨᱮᱱ ᱜᱟᱛᱮ ᱠᱚᱢ ᱠᱷᱚᱭ ᱠᱚᱣᱟ ᱠᱚᱞᱚᱢ᱾ ᱛᱮᱦᱮᱧ ᱢᱤᱫ ᱦᱚᱲᱮᱢ ᱠᱷᱚᱭᱮᱭᱟ, ᱜᱟᱯᱟ ᱢᱤᱫ ᱦᱚᱲᱮᱢ ᱠᱷᱚᱭᱮᱭᱟ, ᱱᱚᱝᱠᱟ ᱱᱚᱝᱠᱟ ᱫᱤᱱᱟᱹᱢ ᱦᱤᱞᱳᱜ ᱠᱷᱚᱭ ᱠᱚᱢ, ᱛᱚᱵᱮ ᱥᱮ ᱟᱢᱟᱜ ᱫᱚ ᱠᱚᱞᱚᱢ ᱫᱚ ᱠᱤᱨᱤᱧ ᱵᱟᱝ ᱦᱩᱭᱩᱜ ᱛᱟᱢᱟ᱾ ᱵᱩᱫᱽᱫᱷᱤ ᱜᱮ ᱵᱟᱹᱱᱩᱜ ᱛᱟᱢᱟ᱾ ᱵᱟᱵᱟ, ᱟᱢ ᱫᱚ ᱵᱷᱟᱹᱜᱤ ᱵᱩᱫᱽᱫᱷᱤᱢ ᱮᱢ ᱠᱟᱫᱤᱧᱟ, ᱱᱤᱛ ᱜᱮ ᱥᱠᱩᱞᱤᱧ ᱪᱟᱞᱟᱜ ᱠᱟᱱᱟ ᱛᱟᱦᱞᱮ᱾ ᱵᱟᱵᱟ, ᱠᱚᱞᱚᱢ ᱢᱟᱢ ᱵᱮᱵᱚᱥᱛᱷᱟ ᱟᱹᱫᱤᱧ, ᱠᱷᱟᱛᱟ ᱪᱟᱵᱟᱣ ᱟᱠᱟᱱ ᱛᱤᱧ, ᱠᱷᱟᱛᱟ ᱵᱮᱵᱚᱥᱛᱷᱟ ᱟᱹᱧ ᱢᱮ᱾ ᱦᱮᱸᱭᱟ, ᱠᱷᱟᱛᱟ ᱪᱟᱵᱟᱜ ᱠᱟᱱ ᱛᱟᱢᱟ, ᱠᱚᱞᱚᱢ ᱪᱟᱵᱟᱜ ᱠᱟᱱ ᱛᱟᱢᱟ, ᱟᱫᱚ ᱠᱟᱹᱴᱤᱡ ᱵᱩᱫᱽᱫᱷᱤ ᱦᱚᱸ ᱵᱟᱹᱱᱩᱜ ᱛᱟᱢᱟ᱾ ᱠᱷᱟᱛᱟ ᱪᱟᱵᱟᱣ ᱠᱟᱱ ᱛᱟᱢᱟ ᱛᱚ, ᱟᱫᱚ ᱠᱷᱟᱛᱟ ᱪᱟᱵᱟᱣ ᱠᱟᱱ ᱠᱷᱟᱡ ᱫᱚ ᱛᱤ ᱨᱮ ᱚᱞ ᱢᱮᱭᱟ, ᱛᱤ ᱨᱮ ᱥᱠᱩᱞ ᱨᱮ ᱦᱮᱞᱟᱣ ᱠᱟᱛᱮ ᱛᱤ ᱨᱮᱢ ᱚᱞᱟ, ᱛᱚᱵᱮ ᱥᱮ ᱦᱩᱭᱱᱟ᱾ ᱚᱲᱟᱜ ᱨᱮ ᱢᱤᱫᱴᱮᱱ ᱦᱳᱣᱟᱭᱤᱴ ᱵᱳᱨᱰ ᱤᱧ ᱠᱤᱨᱤᱧ ᱠᱟᱜ ᱢᱮ, ᱚᱱᱟ ᱜᱮ ᱵᱟᱝᱠᱷᱟᱱ ᱥᱠᱩᱞ ᱤᱫᱤᱭ ᱢᱮ, ᱚᱱᱟ ᱨᱮᱢ ᱚᱞᱟ ᱟᱨᱮᱢ ᱢᱩᱪᱷᱟᱹᱣᱟ, ᱦᱩᱭᱱᱟ, ᱦᱚᱸ ᱵᱟᱹᱱᱩᱜ ᱛᱟᱢᱟ᱾ ᱤ ᱨᱮ, ᱛᱤᱦᱤᱧ ᱫᱚ ᱵᱤᱨᱟᱴ ᱮ ᱮᱢ ᱠᱟᱫᱤᱧᱟ ᱤᱧ ᱵᱟ ᱵᱩᱫᱽᱫᱷᱤ᱾ ᱵᱮᱥᱤ ᱵᱟᱝ ᱵᱤᱞᱚᱢ ᱠᱟᱛᱮ ᱥᱠᱩᱞᱤᱧ ᱪᱟᱞᱟᱜ ᱠᱟᱱᱟ ᱛᱚᱵᱮ ᱵᱟ᱾ ᱛᱟᱲᱟᱢ ᱛᱟᱲᱟᱢ ᱛᱮ ᱡᱩᱛᱟᱹ ᱦᱚᱸ ᱠᱷᱤᱭᱟᱹᱣ ᱪᱟᱞᱟᱜ ᱠᱟᱱ ᱛᱤᱧᱟᱹ᱾ ᱱᱤᱛᱚᱜ ᱫᱚ ᱤᱧ ᱵᱟ ᱡᱟᱦᱟᱸ ᱞᱮᱠᱟ ᱠᱟᱛᱮ ᱜᱮ ᱡᱩᱛᱟᱹᱧ ᱦᱟᱛᱟᱣ ᱦᱚᱪᱚᱭᱮᱭᱟ᱾ 5 ᱴᱟᱠᱟᱧ ᱠᱷᱚᱭ ᱠᱮᱫᱮᱭᱟ, ᱚᱱᱟ 5 ᱴᱟᱠᱟ ᱦᱚᱸ ᱵᱟᱭ ᱮᱢᱟᱫᱤᱧᱟ᱾ ᱟᱨ ᱫᱤᱱᱟᱹᱢ ᱦᱤᱞᱳᱜ ᱥᱠᱩᱞ ᱛᱟᱲᱟᱢ ᱛᱟᱲᱟᱢ ᱛᱤᱧ ᱦᱤᱡᱩᱜ ᱠᱟᱱᱟ, ᱠᱷᱤᱭᱟᱹᱣ ᱪᱟᱵᱟᱭᱮᱱ ᱛᱤᱧᱟᱹ ᱡᱩᱛᱟᱹ᱾ ᱡᱟᱦᱟᱸ ᱞᱮᱠᱟ ᱠᱟᱛᱮ ᱜᱮ ᱡᱩᱛᱟᱹ ᱫᱚ ᱤᱧ ᱵᱟᱧ ᱦᱟᱛᱟᱣ ᱦᱚᱪᱚᱭ ᱜᱮᱭᱟ᱾ ᱫᱤᱱᱟᱹᱢ ᱦᱤᱞᱳᱜ ᱥᱠᱩᱞ ᱪᱟᱬ ᱛᱮᱠᱚ ᱪᱟᱞᱟᱜᱼᱟ, ᱤᱧ ᱜᱤᱧ ᱛᱟᱭᱱᱚᱢᱚᱜ ᱛᱟᱦᱮᱱᱟ᱾ ᱞᱚᱜᱚᱱ ᱞᱚᱜᱚᱱᱤᱧ ᱛᱟᱲᱟᱢ ᱦᱚᱫ ᱞᱮᱜᱮ᱾ ᱩᱱᱟᱹᱜ ᱠᱚᱧᱡᱩᱥ ᱚᱲᱟᱜ ᱨᱤᱧ ᱡᱚᱱᱢᱚ ᱟᱠᱟᱱᱟ, ᱤᱧ ᱵᱟ 5 ᱴᱟᱠᱟ ᱦᱚᱸ ᱵᱟᱭ ᱤᱢᱟᱹᱧ ᱠᱟᱱᱟ᱾ ᱞᱟᱦᱟᱛᱤᱧ ᱵᱟᱲᱟᱭ ᱠᱮ ᱠᱷᱟᱡ ᱱᱚᱣᱟ ᱚᱲᱟᱜ ᱨᱮ ᱡᱚᱱᱢᱚ ᱜᱮ ᱵᱟᱹᱧ ᱡᱚᱱᱢᱚ ᱠᱚᱜᱼᱟ᱾ ᱞᱟᱦᱟᱛᱤᱧ ᱵᱟᱲᱟᱭ ᱠᱮ ᱠᱷᱟᱡ ᱯᱨᱚᱫᱷᱟᱱ ᱢᱚᱱᱛᱨᱤ ᱚᱲᱟᱜ ᱨᱤᱧ ᱡᱚᱱᱢᱚ ᱠᱚᱜᱼᱟ᱾ ᱠᱟᱹᱴᱤᱡ ᱵᱮᱴᱟ ᱢᱟᱛᱚ ᱡᱟᱦᱟᱸ ᱞᱮᱠᱟ ᱠᱟᱛᱮ ᱥᱠᱩᱞᱤᱧ ᱠᱩᱞ ᱠᱟᱫᱮᱭᱟ᱾ ᱞᱟᱹᱴᱩᱭᱤᱡ ᱵᱮᱴᱟ ᱫᱚ ᱟᱨ ᱚᱠᱟ ᱥᱮᱫ ᱪᱚ ᱪᱟᱞᱟᱣ ᱟᱠᱟᱱ᱾ ᱫᱚᱠᱟᱱ ᱵᱟᱹᱯᱩ, ᱮ ᱫᱚᱠᱟᱱ ᱵᱟᱹᱯᱩ, ᱤᱧᱮᱢ ᱩᱨᱩᱢᱤᱧᱟᱹ? ᱵᱟᱝ ᱭᱟ ᱵᱟᱹᱵᱩ, ᱟᱢ ᱢᱟᱛᱚ ᱵᱟᱹᱧ ᱩᱨᱩᱢ ᱢᱮᱭᱟ, ᱟᱨ ᱩᱠᱩᱨ ᱞᱟᱦᱟ ᱛᱮᱦᱚᱸ ᱛᱚ ᱵᱟᱹᱧ ᱧᱮᱞ ᱵᱟᱲᱟ ᱟᱠᱟᱫ ᱢᱮᱭᱟ᱾ ᱚ, ᱛᱚᱵᱮ ᱴᱷᱤᱠ ᱜᱮᱭᱟ ᱭᱟ, ᱱᱩᱭ ᱫᱚ ᱵᱟᱭ ᱧᱮᱞ ᱴᱷᱤᱠ ᱠᱟᱫᱤᱧᱟ, ᱛᱚᱵᱮᱧ ᱢᱮᱛᱟᱭ ᱜᱮ᱾ ᱵᱟᱹᱯᱩ, ᱢᱮᱱᱮᱫ ᱛᱟᱦᱮᱱᱤᱧ, ᱟᱢᱟᱜ ᱫᱚᱠᱟᱱ ᱨᱮ ᱤᱭᱟᱹ ᱢᱮᱱᱟᱜᱼᱟ? ᱦᱮᱸ ᱵᱟᱹᱵᱩ, ᱞᱟᱹᱭ ᱢᱮ, ᱪᱮᱫ ᱮᱢ ᱦᱟᱛᱟᱣ ᱞᱟᱹᱜᱤᱫ? ᱞᱟᱹᱭ ᱢᱮ, ᱪᱮᱫ ᱮᱢ ᱦᱟᱛᱟᱣᱟ? ᱵᱟᱹᱯᱩ, ᱢᱮᱱᱮᱫ ᱛᱟᱦᱮᱱᱤᱧ᱾ ᱤᱥ ᱥᱟᱞᱟ, ᱢᱮᱱᱤᱧ ᱥᱮ ᱵᱟᱝ? ᱚ, ᱵᱟᱭ ᱧᱮᱞ ᱴᱷᱤᱠ ᱠᱟᱫᱤᱧᱟ, ᱢᱮᱛᱟᱭ ᱜᱤᱧ᱾ ᱵᱟᱹᱯᱩ, ᱢᱮᱱᱮᱫ ᱛᱟᱦᱮᱱᱤᱧ, ᱟᱢ ᱴᱷᱮᱡ ᱢᱚᱴᱟ ᱵᱤᱲᱤ ᱢᱮᱱᱟᱜᱼᱟ? ᱢᱚᱴᱟ ᱵᱤᱲᱤ? ᱢᱚᱴᱟ ᱵᱤᱲᱤ ᱫᱚ ᱪᱮᱫ ᱞᱮᱠᱟᱱᱟᱜ ᱵᱟᱹᱵᱩ? ᱤᱧ ᱴᱷᱮᱡ ᱢᱟᱛᱚ ᱚᱱᱟ ᱵᱤᱫᱷᱟᱱ ᱵᱤᱲᱤ ᱟᱨ ᱡᱤᱵᱚᱱ ᱥᱟᱛᱷᱤ, ᱱᱚᱣᱟ ᱵᱟᱨᱭᱟ ᱵᱤᱲᱤ ᱜᱮ ᱢᱮᱱᱟᱜᱼᱟ᱾ ᱢᱚᱴᱟ ᱵᱤᱲᱤ ᱫᱚ ᱤᱧ ᱴᱷᱮᱡ ᱛᱚ ᱵᱟᱹᱱᱩᱜᱼᱟ᱾ ᱦᱮᱸ ᱵᱟᱹᱯᱩ, ᱚᱱᱟᱜᱤᱧ ᱠᱷᱚᱡᱚᱜ ᱠᱟᱱ ᱛᱟᱦᱮᱱᱟ᱾ ᱟᱞᱮ ᱥᱮ ᱥᱟᱺᱜᱤᱧ ᱫᱤᱥᱚᱢ ᱨᱮᱫᱚ ᱱᱚᱣᱟ ᱫᱚ ᱢᱚᱴᱟ ᱵᱤᱲᱤ ᱜᱮᱠᱚ ᱢᱮᱛᱟᱜᱼᱟ᱾ ᱚ, ᱱᱩᱭ ᱫᱚ ᱱᱚᱜᱼᱚ ᱱᱟ ᱦᱚᱛᱮᱡ ᱛᱮᱭ ᱠᱩᱞᱤᱧ ᱠᱟᱱ ᱛᱟᱦᱮᱱᱟ, ᱩᱨᱩᱢ ᱧᱟᱢ ᱥᱮ ᱵᱟᱝ? ᱚ ᱦᱚ ᱦᱚ, ᱱᱤᱛ ᱤᱧ ᱵᱩᱡᱽ ᱠᱮᱫᱟ᱾ ᱱᱩᱭ ᱢᱟᱛᱚ ᱩᱱᱤ ᱜᱩᱞᱴᱷᱟᱹ ᱨᱮᱱ ᱞᱟᱹᱴᱩ ᱵᱮᱴᱟ ᱠᱟᱱᱟᱭ᱾ ᱵᱷᱟᱜᱽᱜᱮᱧ ᱞᱟᱹᱭ ᱠᱮᱫ ᱵᱟᱹᱧ ᱧᱮᱞ ᱴᱷᱤᱠ ᱠᱟᱫᱮᱭᱟ, ᱟᱨ ᱵᱟᱝᱠᱷᱟᱱ ᱱᱩᱭ ᱫᱚ ᱱᱚᱣᱟ ᱵᱤᱲᱤ ᱦᱚᱸ ᱵᱟᱭ ᱦᱟᱛᱟᱣ ᱠᱮᱭᱟ᱾ ᱱᱤᱛ ᱫᱚᱧ ᱵᱩᱡᱽ ᱠᱮᱜᱼᱟ ᱡᱚᱛᱚ᱾ ᱪᱮᱫ ᱵᱟᱹᱵᱩ, ᱟᱢ ᱫᱚ ᱢᱚᱱᱮ ᱠᱮᱜᱼᱟ ᱡᱟᱹᱱᱤᱡ ᱤᱧ ᱫᱚ ᱵᱟᱹᱧ ᱵᱟᱲᱟᱭᱟ ᱪᱮᱫ ᱦᱚᱸ? ᱱᱤᱛ ᱫᱚ ᱥᱟᱱᱟᱢᱟᱜ ᱤᱧ ᱵᱩᱡᱽ ᱠᱮᱫᱟ᱾ ᱦᱟᱯᱮ ᱦᱟᱸᱜ ᱵᱟᱹᱵᱩ, ᱦᱟᱹᱢᱵᱩᱲ ᱟᱢ ᱛᱟᱞᱤ ᱴᱷᱟᱹᱵᱩ, ᱟᱢ ᱵᱟ ᱴᱷᱮᱡ ᱤᱧ ᱞᱟᱹᱭ ᱠᱟᱜ ᱠᱟᱱᱟ ᱦᱟᱸᱜ᱾ ᱟᱢ ᱵᱟ ᱢᱟᱛᱤᱭᱟ ᱫᱤᱥᱚᱢ ᱨᱮᱱ ᱠᱚᱧᱡᱩᱥ ᱦᱚᱲ, ᱟᱨ ᱟᱢ ᱟᱨ ᱵᱤᱲᱤ᱾ ᱦᱟᱯᱮ, ᱟᱢ ᱫᱚ ᱟᱢ ᱵᱟ ᱴᱷᱮᱡ ᱤᱧ ᱞᱟᱹᱭ ᱠᱟᱢ ᱠᱟᱱᱟ ᱦᱟᱸᱜ᱾ ᱫᱮᱠᱷᱟ ᱛᱤᱧ ᱫᱮᱠᱷᱟ ᱞᱮᱱ ᱜᱮ ᱥᱮ ᱟᱢ ᱵᱟ ᱥᱟᱶᱛᱮ᱾ ᱟᱡ ᱵᱟᱭ ᱦᱩᱭᱩᱜ ᱠᱟᱱᱟ ᱜᱩᱞᱴᱷᱟᱹ, ᱫᱤᱥᱚᱢ ᱨᱮᱱ ᱠᱚᱧᱡᱩᱥ, ᱟᱨ ᱵᱮᱴᱟ ᱧᱩᱭᱟ ᱢᱚᱴᱟ ᱵᱤᱲᱤ᱾ ᱧᱟᱯᱟᱢ ᱛᱤᱧ ᱧᱟᱯᱟᱢ ᱞᱮᱱ ᱜᱮ ᱥᱮ ᱜᱩᱞᱴᱷᱟᱹ ᱥᱟᱶᱛᱮ᱾ ᱞᱟᱹᱭ ᱫᱩᱧ ᱞᱟᱹᱭ ᱜᱮᱭᱟ ᱦᱟᱸᱜ, ᱵᱟᱯ ᱵᱮᱴᱟᱣᱟᱜ ᱡᱷᱟᱢᱮᱞᱟ ᱡᱩᱫᱤ ᱵᱟᱹᱧ ᱞᱟᱜᱟᱣ ᱠᱷᱟᱱ᱾ ᱛᱮᱦᱮᱧ ᱫᱚ ᱡᱟᱦᱟᱸ ᱞᱮᱠᱟ ᱠᱟᱛᱮ ᱠᱟᱴᱟᱣ ᱠᱟᱱᱟ᱾ ᱪᱟᱲᱢᱟᱲ ᱚᱲᱟᱜ ᱤᱧ ᱪᱟᱞᱟᱣ ᱞᱮᱱ ᱜᱮ᱾ ᱜᱟᱯᱟ ᱫᱚ ᱡᱚᱛᱚ ᱤᱧ ᱵᱟᱧ ᱦᱟᱛᱟᱣ ᱦᱚᱪᱚᱭ ᱜᱮᱭᱟ᱾ ᱤᱧ ᱵᱟ ᱞᱮᱠᱟ ᱠᱩᱧᱡᱩᱥ ᱫᱚ ᱵᱟᱹᱪᱩᱜ ᱠᱚᱣᱟ᱾ ᱦᱟᱛᱟᱣ ᱜᱮ ᱵᱟᱭ ᱢᱮᱱᱟ, ᱜᱟᱯᱟ ᱡᱩᱫᱤ ᱵᱟᱭ ᱦᱟᱛᱟᱣ ᱤᱧᱟ ᱫᱚᱢᱮᱧ ᱨᱟᱜᱟ᱾ ᱟᱨᱮ, ᱱᱚᱜᱼᱚᱭ ᱛᱚ ᱢᱮᱱ ᱢᱮᱱ ᱛᱮᱜᱮ ᱟᱡ ᱵᱟ ᱦᱚᱸᱭ ᱦᱮᱡ ᱥᱮᱴᱮᱨᱮᱱᱟ᱾ ᱵᱷᱟᱹᱜᱤ ᱜᱮ ᱵᱟᱛᱟᱨᱮᱱᱟ᱾ ᱠᱩᱨ ᱪᱟᱰᱨᱟ, ᱟᱫᱚ ᱵᱤᱲᱤ ᱩᱰᱩᱝ ᱢᱮ᱾ ᱢᱮᱱ ᱢᱮᱱ ᱛᱮᱜᱮ ᱥᱮᱴᱮᱨ ᱟᱠᱟᱱᱟ᱾ ᱞᱟᱹᱭᱟᱹᱧ ᱥᱮ ᱵᱟᱝ? ᱞᱟᱹᱭ ᱫᱩᱧ ᱞᱟᱹᱭᱟᱭ ᱜᱮᱭᱟ ᱛᱮᱦᱮᱧ ᱫᱚ᱾ ᱫᱮᱱ, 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 ᱪᱟᱲ ᱛᱮᱛᱚ ᱤᱢᱟᱹᱧ ᱢᱮ, ᱧᱩ ᱥᱟᱱᱟ ᱠᱟᱱᱟ, ᱟᱨᱦᱚᱸ ᱪᱮᱫ ᱠᱚᱪᱚᱭ ᱵᱷᱟᱹᱵᱤᱜ ᱠᱟᱱᱟ᱾ ᱦᱮᱸ, ᱢᱮᱱᱫᱟᱹᱧ ᱭᱟ, ᱞᱟᱹᱴᱩ ᱵᱮᱴᱟ ᱫᱚ ᱛᱤᱱᱟᱹᱜ ᱠᱟᱛᱮ ᱯᱚᱭᱥᱟ ᱠᱚ ᱮᱢᱟᱭ ᱠᱟᱱᱟ? ᱛᱮᱦᱮᱧ ᱫᱚ 5 ᱴᱟᱠᱟ ᱨᱮᱱᱟᱜ ᱪᱚᱠᱞᱮᱴ ᱮ ᱦᱟᱛᱟᱣ ᱤᱫᱤ ᱠᱮᱫ ᱫᱚ᱾ ᱳᱨᱮ ᱵᱟᱯ ᱨᱮ, 5 ᱴᱟᱠᱟ! 5 ᱴᱟᱠᱟ ᱨᱮᱱᱟᱜ ᱪᱚᱠᱞᱮᱴ ᱦᱟᱛᱟᱣ ᱠᱮᱫᱟ, ᱩᱱᱟᱹᱜ ᱴᱟᱠᱟ ᱨᱮᱱᱟᱜ! ᱱᱩᱭ ᱵᱮᱴᱟ ᱫᱚᱭ ᱪᱟᱵᱟᱭ ᱛᱤᱧᱟᱹ᱾ ᱵᱟᱵᱟ ᱨᱮ, ᱚᱱᱟ 5 ᱴᱟᱠᱟ ᱨᱮᱱᱟᱜ ᱪᱚᱠᱞᱮᱴ ᱤᱫᱤ ᱠᱮᱫᱟ ᱟᱡᱨᱮᱱ ᱵᱮᱴᱟ, ᱚᱱᱟ ᱛᱮᱜᱮ ᱧᱮᱞ ᱛᱟᱭ ᱢᱮ ᱱᱩᱭᱟᱜ ᱚᱵᱚᱥᱛᱟ᱾ ᱰᱷᱮᱨ ᱧᱚᱜ ᱴᱟᱠᱟᱧ ᱢᱮᱛᱟᱭ ᱠᱷᱟᱡ ᱪᱷᱮᱠᱟ ᱜᱚᱫ ᱪᱚᱭ᱾ ᱢᱚᱱᱮ ᱦᱩᱭᱩᱜ ᱠᱟᱱᱟ ᱚᱲᱟᱜ ᱠᱷᱚᱡ ᱡᱟᱹᱱᱤᱡ ᱵᱟᱸᱫᱤ ᱢᱟᱸᱫᱤ ᱨᱮᱱᱟᱜ ᱡᱚᱛᱚ ᱴᱟᱠᱟ ᱟᱹᱜᱩ ᱠᱟᱛᱮ ᱮᱠᱫᱚᱢᱮ ᱤᱫᱤ ᱠᱮᱫᱟ ᱪᱚᱠᱞᱮᱴ᱾ ᱵᱟᱵᱟ ᱨᱮ ᱵᱟᱵᱟ᱾ ᱟᱨ ᱱᱚᱛᱮ ᱥᱮᱛᱟᱜ ᱨᱮ ᱟᱡᱨᱮᱱ ᱵᱮᱴᱟ ᱢᱟᱛᱚ ᱱᱚᱸᱰᱮ ᱠᱷᱚᱡ ᱵᱤᱲᱤ ᱦᱟᱛᱟᱣ ᱤᱫᱤ ᱟᱠᱟᱫᱼᱟ᱾ ᱱᱚᱣᱟ ᱠᱟᱛᱷᱟᱧ ᱞᱟᱹᱭᱟᱭ ᱠᱷᱟᱡ ᱢᱟᱛᱚ ᱱᱩᱭ ᱢᱟᱛᱚᱭ ᱜᱚᱡ ᱫᱤᱲᱤᱫᱟᱝ ᱩᱛᱟᱹᱨᱚᱜᱼᱟ᱾ ᱵᱟᱝ, ᱵᱟᱝ, ᱞᱟᱹᱭ ᱵᱟᱝ ᱜᱟᱱᱚᱜᱼᱟ᱾ ᱵᱤᱲᱤ ᱦᱟᱛᱟᱣᱤᱧ ᱞᱟᱹᱭᱟᱭ ᱠᱷᱟᱡ ᱮᱠᱫᱚᱢᱮ ᱫᱟᱞ ᱢᱩᱸᱰᱨᱟᱹ ᱩᱛᱟᱹᱨᱮᱭᱟ, ᱡᱟᱭ ᱵᱩᱡᱷᱟᱹᱜ ᱠᱟᱱᱟ᱾ ᱱᱚᱣᱟ ᱠᱟᱛᱷᱟ ᱫᱚ ᱞᱟᱹᱭ ᱵᱟᱝ ᱜᱟᱱᱚᱜᱼᱟ, ᱵᱤᱲᱤ ᱜᱤᱧ ᱮᱢᱟᱭ ᱜᱮ᱾ ᱟᱪᱪᱷᱟ, ᱟᱪᱪᱷᱟ, ᱴᱷᱤᱠ ᱜᱮᱭᱟ᱾ ᱱᱮ ᱛᱚᱵᱮ ᱱᱮ, ᱵᱤᱲᱤ ᱱᱮ᱾ ᱫᱮᱱ, 15 ᱴᱟᱠᱟ ᱤᱢᱟᱹᱧ ᱢᱮ᱾ ᱳᱨᱮ ᱵᱟᱵᱟ, 15 ᱴᱟᱠᱟ! 15 ᱴᱟᱠᱟ ᱯᱮᱠᱮᱴ! ᱵᱟᱵᱟ ᱨᱮ! ᱟᱪᱪᱷᱟ, ᱛᱮᱦᱮᱧ ᱫᱚ ᱥᱟᱵ ᱠᱟᱜ ᱢᱮ ᱤᱧ ᱫᱚ ᱯᱮᱲᱟ ᱦᱚᱲ ᱤᱧ ᱦᱮᱡ ᱠᱟᱱᱟ, ᱟᱫᱚ ᱯᱷᱤᱨᱤ ᱛᱮ ᱧᱩ ᱦᱚᱪᱚᱧ ᱢᱮᱥᱮ᱾ ᱟᱨᱚ 15 ᱴᱟᱠᱟᱧ ᱮᱢᱟ᱾ ᱵᱟᱝ, ᱵᱟᱝ, ᱛᱮᱦᱮᱧ ᱫᱚ ᱯᱷᱤᱨᱤ ᱛᱮᱜᱮ ᱧᱩ ᱦᱚᱪᱚᱧ ᱢᱮᱥᱮ᱾ ᱱᱩᱭ ᱟᱨ ᱜᱩᱞᱴᱷᱟᱹ ᱠᱩᱧᱡᱩᱥ ᱛᱤᱥ ᱦᱚᱸ ᱠᱤᱨᱤᱧ ᱠᱟᱛᱮ ᱫᱚ ᱵᱟᱭ ᱧᱩ ᱠᱮᱭᱟ᱾